ᱢᱟ ᱟᱯᱮ ᱥᱟᱱᱟᱢ ᱠᱚ ᱛᱮᱦᱮᱧᱟᱜ ᱵᱷᱤᱰᱤᱭᱳ ᱨᱮ ᱥᱟᱹᱜᱩᱱ ᱫᱟᱨᱟᱢ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱤ ᱚᱠᱠᱷᱚᱨ ᱤᱫᱤ ᱠᱟᱛᱮ᱾ ᱤ ᱚᱠᱠᱷᱚᱨ ᱥᱮ ᱪᱤᱠᱤ ᱫᱚ ᱨᱟᱦᱟ ᱟᱲᱟᱝ ᱪᱤᱠᱤ ᱠᱟᱱᱟ᱾ ᱱᱚᱣᱟ ᱢᱮᱱᱛᱮ ᱱᱚᱣᱟ ᱫᱚ ᱨᱟᱦᱟ ᱟᱛᱮ ᱟᱲᱟᱝᱚᱜᱼᱟ ᱢᱮᱱᱛᱮ᱾ ᱤ ᱪᱤᱠᱤ, ᱥᱟᱱᱛᱟᱞᱤ ᱤ ᱪᱤᱠᱤ ᱫᱚ ᱨᱚᱥᱥᱚᱭ ᱟᱨ ᱫᱤᱨᱜᱷᱚᱭ ᱤᱠᱟᱨ ᱨᱮᱭᱟᱜ ᱢᱤᱫᱴᱟᱝ ᱜᱮ, ᱨᱚᱥᱥᱚᱭ ᱤᱠᱟᱨ ᱟᱨ ᱫᱤᱨᱜᱷᱚᱭ ᱤᱠᱟᱨ ᱢᱤᱫ, ᱚᱱᱟ ᱵᱟᱨ ᱨᱚᱥᱥᱚᱭ ᱨᱮᱭᱟᱜ ᱤᱠᱟᱨ ᱨᱮᱦᱚᱸ ᱟᱨ ᱫᱤᱨᱜᱷᱚᱭ ᱤᱠᱟᱨ ᱨᱮᱦᱚᱸ ᱥᱟᱱᱛᱟᱲᱤ ᱨᱮᱭᱟᱜ ᱫᱚ ᱚᱱᱟ ᱢᱤᱫᱴᱟᱝ ᱤᱠᱟᱨ ᱨᱮᱭᱟᱜ ᱜᱮ ᱠᱟᱹᱢᱤᱭᱟ᱾ ᱡᱮᱭᱥᱮ ᱦᱤᱱᱫᱤ ᱪᱤᱠᱤ ᱨᱮᱫᱚ ᱵᱟᱨᱭᱟ ᱤ ᱢᱮᱱᱟᱜᱼᱟ, ᱢᱤᱫᱴᱮᱡ ᱫᱚ ᱨᱚᱥᱥᱚᱭ, ᱢᱟᱱᱮ ᱫᱚ ᱪᱷᱳᱴᱳ ᱤ ᱡᱟᱦᱟᱸ ᱠᱚ ᱢᱮᱛᱟᱜᱼᱟ, ᱢᱟᱱᱮ ᱡᱟᱦᱟᱸ ᱫᱚ ᱠᱚᱢ ᱥᱚᱢᱚᱭ ᱛᱮ ᱟᱲᱟᱝ, ᱟᱨ ᱢᱤᱫᱴᱮᱡ ᱫᱚ ᱫᱤᱨᱜᱷᱚᱭ ᱢᱮᱱᱟᱜᱼᱟ, ᱡᱟᱦᱟᱸ ᱫᱚ ᱩᱪᱪᱟᱨᱚᱱ ᱛᱮ ᱟᱹᱰᱤ ᱜᱷᱟᱹᱲᱤᱡ ᱥᱚᱢᱚᱭ ᱞᱟᱜᱟᱜᱼᱟ, ᱥᱮ ᱵᱚᱲᱚ ᱤ ᱠᱚ ᱢᱮᱛᱟᱜᱼᱟ᱾ ᱢᱮᱱᱠᱷᱟᱱ ᱥᱟᱱᱛᱟᱞᱤ ᱨᱮᱭᱟᱜ ᱫᱚ ᱨᱚᱥᱥᱚᱭ ᱟᱨ ᱫᱤᱨᱜᱷᱚᱭ ᱨᱮᱭᱟᱜ ᱢᱤᱫᱴᱟᱝ ᱤ ᱛᱮᱜᱮ ᱠᱟᱹᱢᱤᱭᱟ᱾ ᱱᱚᱣᱟ ᱤ ᱨᱮᱫᱚ, ᱢᱟᱱᱮ ᱦᱤᱱᱫᱤ ᱟᱨ ᱵᱟᱝᱜᱟᱞᱤ ᱤᱠᱟᱨ ᱨᱮᱭᱟᱜ ᱫᱚ ᱵᱟᱨᱭᱟ ᱪᱤᱱᱦᱟᱹ ᱢᱮᱱᱟᱜᱼᱟ, ᱵᱟᱱᱟᱨ ᱤ ᱨᱮᱭᱟᱜ ᱜᱮ ᱪᱤᱱᱦᱟᱹ ᱢᱮᱱᱟᱜᱼᱟ᱾ ᱡᱮᱭᱥᱮ ᱱᱚᱣᱟᱴᱟᱜ ᱤ ᱨᱮᱭᱟᱜ ᱫᱚ ᱱᱚᱣᱟᱴᱟᱜ ᱪᱤᱱᱦᱟᱹ, ᱱᱚᱣᱟ ᱫᱚ ᱨᱚᱥᱥᱚᱭ ᱨᱮᱭᱟᱜ, ᱟᱨ ᱱᱚᱣᱟ ᱫᱚ ᱫᱤᱨᱜᱷᱚᱭ ᱨᱮᱭᱟᱜ ᱪᱤᱱᱦᱟᱹ ᱢᱮᱱᱟᱜᱼᱟ᱾ ᱢᱮᱱᱠᱷᱟᱱ ᱥᱟᱱᱛᱟᱞᱤ ᱪᱤᱠᱤ ᱨᱮᱭᱟᱜ ᱫᱚ ᱥᱤᱢᱵᱚᱞ ᱥᱮ ᱪᱤᱱᱦᱟᱹ ᱫᱚ ᱵᱟᱹᱱᱩᱜᱼᱟ᱾ ᱡᱮᱭᱥᱮ ᱤᱝᱞᱤᱥ ᱨᱮᱵᱚ ᱵᱟᱲᱟᱭᱟ, ᱤᱝᱞᱤᱥ ᱨᱮᱭᱟᱜ ᱪᱤᱠᱤ ᱨᱮᱭᱟᱜ ᱪᱤᱱᱦᱟᱹ ᱵᱟᱹᱱᱩᱜᱼᱟ, ᱚᱠᱠᱷᱚᱨ ᱜᱮ ᱪᱤᱠᱤ ᱦᱤᱥᱟᱹᱵ ᱛᱮ ᱠᱟᱹᱢᱤᱭᱟ᱾ ᱴᱷᱤᱠ ᱥᱟᱱᱛᱟᱞᱤ ᱨᱮ ᱚᱱᱠᱟ ᱜᱮ ᱚᱠᱠᱷᱚᱨ ᱜᱮ, ᱚᱠᱠᱷᱚᱨ᱾ ᱚᱠᱠᱷᱚᱨ ᱨᱮᱜᱮ ᱱᱤᱭᱟᱹ ᱥᱤᱢᱵᱚᱞ ᱨᱮᱭᱟᱜ ᱥᱮ ᱢᱟᱛᱨᱟ ᱨᱮᱭᱟᱜ ᱮ ᱠᱟᱹᱢᱤᱭᱟ᱾ ᱴᱷᱤᱠ ᱜᱮᱭᱟ᱾ ᱦᱤᱱᱫᱤ ᱪᱤᱠᱤ ᱨᱮᱭᱟᱜ ᱢᱟᱛᱨᱟ ᱫᱚ, ᱪᱤᱠᱤ ᱨᱮᱭᱟᱜ ᱢᱟᱱᱮ ᱨᱚᱥᱥᱚ ᱤ ᱨᱮᱭᱟᱜ ᱢᱟᱛᱨᱟ ᱫᱚ, ᱢᱟᱱᱮ ᱨᱚᱥᱥᱚ ᱤ ᱨᱮᱭᱟᱜ ᱢᱟᱛᱨᱟ ᱟᱨ ᱫᱤᱨᱜᱷᱚ ᱤ ᱢᱟᱛᱨᱟ᱾ ᱪᱤᱠᱤ ᱨᱮᱭᱟᱜ ᱡᱚᱡᱚᱢ ᱥᱮᱫ ᱯᱟᱥᱴᱟ ᱨᱮ, ᱢᱟᱱᱮ ᱨᱚᱥᱥᱚ ᱤ ᱠᱷᱟᱡ ᱫᱚ ᱞᱤᱯᱤ ᱨᱮᱭᱟᱜ ᱱᱚᱣᱟ ᱵᱚᱨᱱᱚ ᱨᱮᱭᱟᱜ ᱞᱮᱸᱜᱟ ᱯᱟᱥᱴᱟ ᱨᱮ ᱞᱟᱜᱟᱫᱚᱜᱼᱟ, ᱟᱨ ᱫᱤᱨᱜᱷᱚ ᱤ ᱠᱷᱟᱡ ᱫᱚ, ᱢᱟᱱᱮ ᱱᱚᱣᱟ ᱨᱚᱥᱥᱚ ᱤᱠᱟᱨ ᱠᱷᱟᱡ ᱫᱚ ᱱᱚᱣᱟ ᱨᱮᱭᱟᱜ ᱞᱮᱸᱜᱟ ᱯᱟᱥᱴᱟ ᱨᱮ, ᱟᱨ ᱫᱤᱨᱜᱷᱚ ᱤ ᱠᱷᱟᱡ ᱫᱚ ᱞᱤᱯᱤ ᱨᱮᱭᱟᱜ ᱡᱚᱡᱚᱢ ᱥᱮᱫ ᱯᱟᱥᱴᱟ ᱨᱮ ᱞᱟᱜᱟᱫᱚᱜᱼᱟ᱾ ᱴᱷᱤᱠ ᱜᱮᱭᱟ᱾ ᱡᱮᱭᱥᱮ ᱞᱤᱯᱤ ᱵᱚ ᱚᱞ ᱠᱮᱜᱼᱟ ᱱᱚᱰᱮ, ᱞᱤᱯᱤ ᱫᱚ ᱥᱟᱱᱛᱟᱞᱤ ᱛᱮᱫᱚ ᱞᱤᱯᱤ, ᱞᱤᱯᱤ, ᱢᱟᱱᱮ ᱱᱤᱭᱟᱹ ᱵᱚᱨᱱᱚ ᱨᱮᱭᱟᱜ ᱡᱚᱡᱚᱢ ᱥᱮᱫ ᱯᱟᱥᱴᱟ ᱨᱮ ᱞᱟᱜᱟᱫ ᱠᱟᱱᱟ, ᱟᱨ ᱯᱤ ᱨᱮᱦᱚᱸ ᱱᱤᱭᱟᱹ ᱵᱚᱨᱱᱚ ᱨᱮᱭᱟᱜ ᱡᱚᱡᱚᱢ ᱥᱮᱫ ᱯᱟᱥᱴᱟ ᱨᱮ ᱤᱠᱟᱨᱤᱭᱟᱹ ᱠᱟᱱᱟ᱾ ᱢᱮᱱᱠᱷᱟᱱ ᱠᱳᱱᱳ ᱠᱳᱱᱳ ᱥᱚᱢᱚᱭ ᱫᱚ ᱤᱠᱟᱨ ᱤ ᱚᱠᱠᱷᱚᱨ ᱫᱚ ᱵᱚᱨᱱᱚ ᱨᱮᱭᱟᱜ ᱱᱚᱣᱟ ᱯᱟᱥᱴᱟ ᱨᱮᱦᱚᱸᱭ ᱞᱟᱜᱟᱫᱚᱜᱼᱟ, ᱪᱮᱫᱟᱜ ᱥᱮ ᱱᱩᱭ ᱫᱚ ᱨᱚᱥᱥᱚ ᱤ ᱟᱨ ᱫᱤᱨᱜᱷᱚ ᱤ ᱨᱮᱭᱟᱜ ᱤᱠᱟᱨ ᱨᱮᱭᱟᱜ ᱮ ᱠᱟᱹᱢᱤᱭᱟ᱾ ᱵᱟᱱᱟᱨᱟᱜ ᱜᱮᱭ ᱠᱟᱹᱢᱤᱭᱟ, ᱚᱱᱟ ᱢᱮᱱᱛᱮ ᱵᱚᱨᱱᱚ ᱨᱮᱭᱟᱜ ᱡᱚᱡᱚᱢ ᱥᱮᱫ ᱯᱟᱥᱴᱟ ᱨᱮᱦᱚᱸ ᱞᱟᱜᱟᱫᱚᱜᱼᱟᱭ ᱟᱨ ᱵᱚᱨᱱᱚ ᱨᱮᱭᱟᱜ ᱞᱮᱸᱜᱟ ᱯᱟᱥᱴᱟ ᱨᱮᱦᱚᱸ ᱞᱟᱜᱟᱫᱚᱜᱼᱟ᱾ ᱴᱷᱤᱠ ᱜᱮᱭᱟ? ᱴᱷᱤᱠ ᱚᱱᱠᱟ ᱜᱮ᱾ ᱪᱚᱞᱚ ᱢᱤᱫ ᱵᱟᱨᱭᱟ ᱩᱫᱟᱦᱚᱨᱚᱱ ᱵᱚᱱ ᱧᱮᱞ ᱞᱮᱜᱮ ᱱᱤᱛ ᱫᱚ᱾ ᱟᱢᱤᱡ, ᱱᱚᱣᱟ ᱫᱚ ᱟᱢᱤᱡ ᱠᱟᱱᱟ᱾ ᱴᱷᱤᱠ ᱜᱮᱭᱟ? ᱛᱚ ᱟᱢᱤᱡ ᱫᱚ ᱱᱚᱣᱟ ᱵᱚᱱ ᱨᱟᱹᱯᱩᱫ ᱞᱮᱠᱷᱟᱡ, ᱢᱟᱱᱮ ᱵᱤᱥᱞᱮᱥᱚᱱ ᱞᱮᱠᱷᱟᱡ ᱪᱮᱫ ᱞᱮᱠᱟ ᱦᱩᱭᱩᱜᱼᱟ? ᱟ, ᱟ, ᱟ ᱡᱩᱠᱛᱚ ᱢᱚ ᱡᱩᱠᱛᱚ ᱤ ᱡᱩᱠᱛᱚ ᱡᱚ᱾ ᱱᱚᱣᱟ ᱫᱚ ᱡᱚ, ᱴᱷᱤᱠ ᱜᱮᱭᱟ? ᱱᱚᱣᱟ ᱫᱚ ᱟᱢᱤᱡ᱾ ᱴᱷᱤᱠ ᱥᱟᱱᱛᱟᱲᱤ ᱨᱮᱦᱚᱸ ᱚᱱᱠᱟ ᱜᱮ᱾ ᱛᱟᱦᱞᱮ ᱱᱚᱣᱟ ᱫᱚ ᱟ ᱠᱟᱱᱟ, ᱱᱚᱣᱟ ᱫᱚ ᱟ, ᱱᱚᱣᱟ ᱫᱚ ᱟ ᱡᱩᱠᱛᱚ ᱢᱚ, ᱟᱢᱤᱡ ᱡᱩᱠᱛᱚ ᱤ, ᱡᱚᱛᱚ ᱡᱚ᱾ ᱱᱚᱣᱟ ᱫᱚ ᱦᱩᱭᱱᱟ ᱟᱢᱤᱡᱽ, ᱟᱢᱤᱡᱽ ᱥᱟᱱᱛᱟᱲᱤ ᱛᱮᱫᱚ, ᱟᱨ ᱦᱤᱱᱫᱤ ᱛᱮᱫᱚ ᱱᱚᱣᱟ ᱦᱩᱭᱱᱟ᱾ ᱢᱮᱱᱠᱷᱟᱱ ᱱᱚᱰᱮ ᱨᱚᱥᱳᱭ ᱨᱮᱭᱟᱜ ᱡᱟᱦᱟᱸᱭ ᱞᱟᱜᱟᱛ, ᱢᱟᱱᱮ ᱵᱮᱵᱚᱦᱟᱨ ᱫᱚ ᱵᱚᱨᱱᱚ ᱨᱮᱭᱟᱜ, ᱱᱤᱭᱟᱹ ᱢᱚ ᱵᱚᱨᱱᱚ ᱨᱮᱭᱟᱜ, ᱟᱢ ᱵᱚᱨᱱᱚ ᱨᱮᱭᱟᱜ ᱡᱚᱡᱚᱢ ᱥᱮᱫ ᱯᱟᱥᱴᱟ ᱨᱮ ᱞᱟᱜᱟᱛ ᱟᱠᱟᱱᱟ, ᱴᱷᱤᱠ ᱜᱮᱭᱟ? ᱢᱟᱱᱮ ᱦᱚᱸᱜᱼᱚ ᱱᱚᱰᱮ ᱦᱤᱱᱫᱤ ᱨᱮᱭᱟᱜ ᱫᱚ ᱨᱚᱥᱳᱭ ᱠᱟᱨ ᱫᱚ ᱞᱮᱸᱜᱟ ᱯᱟᱥᱴᱟ ᱨᱮ, ᱱᱚᱣᱟ ᱨᱮᱭᱟᱜ ᱞᱮᱸᱜᱟ ᱯᱟᱥᱴᱟ ᱨᱮ, ᱟᱨ ᱥᱟᱱᱛᱟᱲᱤ ᱞᱮᱠᱟ ᱫᱚ ᱪᱤᱠᱤ ᱨᱮᱭᱟᱜ ᱡᱚᱡᱚᱢ ᱥᱮᱫ ᱯᱟᱥᱴᱟ ᱨᱮ᱾ ᱚᱱᱠᱟᱜᱮ ᱟᱨᱚ ᱢᱤᱫᱴᱟᱝ ᱩᱫᱟᱦᱚᱨᱚᱱ ᱵᱚᱱ ᱧᱮᱞᱟ, ᱡᱮᱭᱥᱮ ᱟᱨᱥᱤ, ᱟᱨᱥᱤ, ᱟᱨᱥᱤ᱾ ᱱᱚᱣᱟ ᱵᱚᱱ ᱨᱟᱹᱯᱩᱫ ᱞᱮᱠᱷᱟᱱ ᱪᱮᱫ ᱞᱮᱠᱟ? ᱟ, ᱟ, ᱨᱚ, ᱥᱚ, ᱡᱩᱠᱛᱚ ᱤ᱾ ᱴᱷᱤᱠ ᱜᱮᱭᱟ᱾ ᱥᱟᱱᱛᱟᱲᱤ ᱛᱮᱫᱚ ᱪᱮᱫ ᱞᱮᱠᱟ? ᱟ ᱡᱩᱠᱛᱚ ᱨᱚ ᱡᱩᱠᱛᱚ ᱥᱚ ᱡᱩᱠᱛᱚ ᱤ᱾ ᱱᱚᱣᱟ ᱫᱚ ᱟᱨᱥᱤ ᱦᱩᱭ, ᱟᱨᱥᱤ᱾ ᱱᱚᱣᱟ ᱫᱚ ᱟᱥᱟᱭ᱾ ᱴᱷᱤᱠ ᱜᱮᱭᱟ᱾ ᱱᱚᱰᱮ ᱦᱚᱸ ᱫᱚᱱᱛᱚ ᱥᱚ ᱟᱜ ᱡᱚᱡᱚᱢ ᱥᱮᱫ ᱯᱟᱥᱴᱟ ᱨᱮ, ᱱᱤᱭᱟᱹ ᱨᱮ, ᱢᱟᱱᱮ ᱞᱮᱸᱜᱟ ᱯᱟᱥᱴᱟ ᱨᱮ ᱤᱠᱟᱨ ᱮ ᱵᱮᱵᱚᱦᱟᱨ ᱠᱟᱱᱟ᱾ ᱡᱩᱫᱤ ᱱᱚᱝᱠᱟ ᱵᱚ ᱚᱞᱟ, ᱱᱚᱣᱟ ᱦᱤᱥᱟᱹᱵ ᱛᱮᱜᱮ, ᱟ ᱡᱩᱠᱛᱚ ᱨᱚ ᱡᱩᱠᱛᱚ ᱤ ᱡᱩᱠᱛᱚ ᱥᱤ, ᱥᱚ, ᱛᱟᱦᱚᱞᱮ ᱪᱮᱫ ᱞᱮᱠᱟ ᱦᱩᱭᱩᱜ ᱠᱟᱱᱟ? ᱟᱭᱤᱥ, ᱢᱟᱱᱮ ᱟᱨᱥᱤ ᱩᱪᱪᱟᱨᱚᱱ ᱫᱚ ᱵᱟᱝ ᱦᱩᱭᱩᱜ ᱠᱟᱱᱟ᱾ ᱚᱱᱟ ᱦᱚᱛᱮᱡ ᱛᱮ ᱱᱚᱣᱟ ᱫᱚ ᱱᱚᱝᱠᱟ ᱚᱞ ᱟᱠᱟᱱᱟ, ᱚᱞ ᱠᱮᱜᱼᱟ, ᱴᱷᱤᱠ ᱜᱮᱭᱟ᱾ ᱴᱷᱤᱠ ᱦᱚᱸ ᱡᱩᱫᱤ ᱱᱤᱭᱟᱹ ᱦᱚᱸ ᱡᱩᱫᱤ ᱚᱱᱠᱟ ᱜᱮᱵᱚ ᱚᱞ ᱠᱮᱭᱟ, ᱡᱮ ᱱᱚᱰᱮ ᱫᱚ ᱟ ᱢᱮᱱᱟᱜᱼᱟ, ᱛᱟᱨᱯᱚᱨᱮ ᱨᱚᱥᱳᱭ, ᱛᱟᱨᱯᱚᱨᱮ ᱢᱚ, ᱛᱟᱨᱯᱚᱨᱮ ᱡᱚ, ᱛᱟᱦᱚᱞᱮ ᱠᱷᱟᱡ ᱫᱚ ᱟᱢᱤᱡᱽ, ᱢᱟᱱᱮ ᱯᱩᱥᱴᱟᱹᱣ ᱩᱪᱪᱟᱨᱚᱱ ᱫᱚ ᱵᱟᱝ ᱦᱩᱭᱩᱜᱼᱟ ᱟᱢᱤᱡᱽ ᱫᱚ, ᱴᱷᱤᱠ ᱜᱮᱭᱟ᱾ ᱚᱱᱟ ᱦᱚᱛᱮᱡ ᱛᱮ ᱱᱚᱣᱟ ᱫᱚ ᱱᱚᱝᱠᱟ ᱚᱞ ᱠᱮᱜᱼᱟ᱾ ᱴᱷᱤᱠ ᱚᱱᱠᱟ ᱜᱮ ᱡᱮᱢᱚᱱ ᱤᱛᱤᱞ, ᱟᱪᱪᱷᱟ, ᱤᱛᱤᱞ, ᱱᱚᱣᱟ ᱵᱚ ᱵᱤᱥᱞᱮᱥᱚᱱ ᱞᱮᱠᱷᱟᱡ ᱪᱮᱫ ᱞᱮᱠᱟ ᱦᱩᱭᱩᱜᱼᱟ? ᱤ ᱛᱚ ᱛᱚ ᱤᱧ ᱡᱩᱠᱛᱚ ᱢᱩᱨᱢᱩ, ᱴᱷᱤᱠ ᱜᱮᱭᱟ᱾ ᱥᱟᱱᱛᱟᱲᱤ ᱛᱮᱫᱚ ᱪᱮᱫ ᱦᱩᱭᱩᱜᱼᱟ? ᱤ ᱡᱩᱠᱛᱚ ᱛᱚ ᱡᱩᱠᱛᱚ ᱯᱟ, ᱛᱚ ᱡᱩᱠᱛᱚ ᱤ ᱡᱩᱠᱛᱚ ᱞᱚ᱾ ᱱᱚᱣᱟ ᱫᱚ ᱦᱩᱭᱱᱟ ᱤᱛᱤᱞ᱾ ᱱᱚᱣᱟ ᱫᱚ ᱦᱩᱭᱱᱟ ᱤᱛᱤᱞ, ᱤᱛᱤᱞ᱾ ᱟᱫᱚ ᱱᱤᱛ ᱡᱩᱫᱤ ᱯᱮ ᱢᱮᱱᱟ, "ᱜᱚᱢᱠᱮ, ᱱᱚᱣᱟ ᱫᱚ ᱱᱚᱝᱠᱟ ᱛᱮ ᱪᱮᱫᱟᱜ ᱮᱢ ᱚᱞ ᱠᱮᱫᱟ? ᱱᱚᱰᱮ ᱢᱟ ᱦᱨᱚᱥᱥᱚ ᱤ ᱢᱮᱱᱟᱜᱼᱟ, ᱛᱟᱨᱯᱚᱨᱮ ᱤᱠᱟᱨ ᱨᱮᱭᱟᱜ ᱢᱟᱛᱨᱟ ᱢᱮᱱᱟᱜᱼᱟ, ᱛᱟᱨᱯᱚᱨᱮ ᱛᱚ ᱢᱮᱱᱟᱜᱼᱟ, ᱛᱟᱨᱯᱚᱨᱮ ᱞᱚ ᱢᱮᱱᱟᱜᱼᱟ, ᱛᱟᱦᱞᱮ ᱱᱚᱝᱠᱟ ᱛᱮ ᱪᱮᱫᱟᱜ ᱵᱟᱢ ᱚᱞ ᱞᱮᱫᱟ?" ᱟᱫᱚ ᱠᱟᱛᱷᱟ ᱫᱚ ᱱᱤᱛ ᱱᱚᱝᱠᱟᱜ ᱠᱟᱱᱟ, ᱡᱩᱫᱤ ᱟᱪᱪᱷᱟ ᱚᱱᱠᱟ ᱜᱮᱵᱚ ᱚᱞᱟ, ᱛᱟᱦᱞᱮ ᱪᱮᱫ ᱞᱮᱠᱟ ᱩᱪᱪᱟᱨᱚᱱᱚᱜᱼᱟ? ᱤ ᱡᱩᱠᱛᱚ ᱤ, ᱤ ᱡᱩᱠᱛᱚ ᱛᱚ ᱡᱩᱠᱛᱚ ᱞᱚ, ᱪᱮᱠᱟᱜ ᱠᱟᱱᱟ? ᱤ, ᱤᱛᱚᱞ, ᱤ, ᱤ, ᱤᱛᱚᱞ᱾ ᱴᱷᱤᱠ ᱜᱮᱭᱟ, ᱡᱩᱫᱤ ᱱᱚᱝᱠᱟ ᱵᱚ ᱚᱞᱟ, ᱛᱟᱦᱞᱮ ᱚᱱᱟ ᱫᱚ ᱵᱟᱭ ᱜᱟᱱᱚᱜ ᱠᱟᱱᱟ, ᱛᱟᱦᱞᱮ ᱤᱛᱤᱞ ᱫᱚ ᱵᱟᱭ ᱩᱪᱪᱟᱨᱚᱱᱚᱜ ᱠᱟᱱᱟ᱾ ᱴᱷᱤᱠ ᱜᱮᱭᱟ, ᱛᱚ ᱚᱱᱟ ᱦᱚᱛᱮᱡ ᱛᱮ ᱱᱚᱣᱟ ᱫᱚ ᱱᱚᱝᱠᱟ ᱚᱞ ᱮᱱᱟ᱾ ᱟᱥᱚᱞ ᱱᱚᱣᱟ ᱫᱚ ᱵᱟᱝ ᱠᱟᱱᱟ᱾ ᱴᱷᱤᱠ ᱜᱮᱭᱟ, ᱱᱚᱣᱟ ᱫᱚ ᱵᱷᱩᱞ ᱜᱮᱭᱟ᱾ ᱤᱛᱤᱞ ᱫᱚ ᱚᱱᱟ ᱠᱟᱱᱟ, ᱢᱟᱱᱮ ᱵᱤᱥᱞᱮᱥᱚᱱ, ᱟᱥᱚᱞ ᱵᱤᱥᱞᱮᱥᱚᱱ᱾ ᱴᱷᱤᱠ ᱜᱮᱭᱟ, ᱚᱱᱠᱟ ᱜᱮ ᱱᱚᱣᱟ ᱫᱚ ᱤᱛᱤᱞ ᱦᱩᱭᱱᱟ, ᱦᱮᱸ ᱥᱮ? ᱱᱚᱣᱟ ᱦᱚᱸ, ᱱᱚᱣᱟ ᱫᱚ ᱤᱯᱤᱞ ᱠᱟᱱᱟ᱾ ᱱᱚᱣᱟ ᱦᱚᱸ ᱤ ᱡᱩᱠᱛᱚ ᱯᱚ ᱡᱩᱠᱛᱚ ᱤ ᱡᱩᱠᱛᱚ ᱞᱚ᱾ ᱥᱟᱱᱛᱟᱲᱤ ᱛᱮᱫᱚ ᱪᱮᱫ ᱞᱮᱠᱟ? ᱤ ᱡᱩᱠᱛᱚ ᱯᱚ ᱡᱩᱠᱛᱚ ᱤ ᱡᱩᱠᱛᱚ ᱞᱚ᱾ ᱱᱚᱣᱟ ᱫᱚ ᱦᱩᱭᱩᱜ ᱠᱟᱱᱟ ᱤᱯᱤᱞ᱾ ᱤᱯᱤᱞ ᱦᱩᱭᱱᱟ᱾ ᱥᱟᱱᱛᱟᱲᱤ ᱛᱮᱦᱚᱸ ᱱᱚᱣᱟ ᱫᱚ ᱤᱯᱤᱞ ᱦᱩᱭᱱᱟ᱾ ᱦᱤᱱᱫᱤ ᱛᱮ ᱱᱚᱣᱟ ᱫᱚ ᱤᱯᱤᱞ ᱦᱩᱭᱱᱟ᱾ ᱴᱷᱤᱠ ᱜᱮᱭᱟ, ᱟᱫᱚ ᱤᱯᱤᱞ ᱦᱩᱭᱱᱟ᱾ ᱴᱷᱤᱠ ᱱᱚᱣᱟ ᱜᱮ ᱵᱤᱞᱚᱢ ᱠᱟᱱᱟ᱾ ᱵᱤ ᱫᱚ ᱪᱮᱫ ᱞᱮᱠᱟ ᱵᱚ, ᱵᱚ, ᱡᱩᱠᱛᱚ ᱤ ᱡᱩᱠᱛᱚ ᱞᱚ ᱡᱩᱠᱛᱚ ᱚ ᱡᱩᱠᱛᱚ ᱚ ᱡᱩᱠᱛᱚ ᱢᱚ, ᱢᱚ, ᱢᱚ᱾ ᱴᱷᱤᱠ ᱜᱮᱭᱟ, ᱱᱚᱣᱟ ᱫᱚ ᱵᱤᱞᱚᱢ᱾ ᱥᱟᱱᱛᱟᱲ ᱛᱮ ᱪᱮᱫ ᱞᱮᱠᱟ ᱦᱩᱭᱩᱜᱼᱟ? ᱵᱚ᱾ ᱟᱪᱪᱷᱟ, ᱟᱨ ᱢᱤᱫᱴᱮᱡ᱾ ᱟᱪᱪᱷᱟ, ᱴᱷᱤᱠ ᱜᱮᱭᱟ᱾ ᱵᱚ ᱡᱩᱠᱛᱚ ᱤ ᱡᱩᱠᱛᱚ ᱞᱚ ᱡᱩᱠᱛᱚ ᱚ ᱡᱩᱠᱛᱚ ᱚ ᱡᱩᱠᱛᱚ ᱢᱚ᱾ ᱟᱫᱚ ᱠᱟᱛᱷᱟ ᱫᱚ ᱦᱩᱭᱩᱜ ᱠᱟᱱᱟ, ᱛᱟᱦᱞᱮ ᱜᱚᱢᱠᱮ ᱠᱩᱞᱤ ᱱᱚᱰᱮ ᱵᱟᱲᱟᱭ ᱥᱟᱱᱟᱭᱟ, ᱟᱪᱪᱷᱟ, ᱛᱟᱦᱞᱮ ᱱᱚᱰᱮ ᱫᱚ ᱵᱤᱞᱚᱢ ᱢᱮᱱᱟᱜᱼᱟ, ᱱᱚᱰᱮ ᱫᱚ ᱤ ᱫᱚ ᱵᱚ, ᱡᱮᱦᱮᱛᱩ ᱱᱚᱰᱮ ᱫᱚ ᱵᱚ ᱚᱞ ᱦᱩᱭᱱᱟ, ᱛᱟᱦᱞᱮ ᱚ ᱫᱚ ᱵᱟᱢ ᱚᱞ ᱞᱮᱫ ᱫᱚ᱾ ᱟᱥᱚᱞ ᱡᱚᱠᱷᱚᱱ ᱜᱮ ᱡᱮᱦᱮᱛᱩ ᱩᱱᱤ ᱫᱚ ᱮᱠᱞᱟ ᱵᱟᱹᱱᱩᱭ ᱥᱮ, ᱱᱩᱭ ᱵᱚ ᱫᱚ ᱤ ᱥᱟᱞᱟᱜ ᱛᱮ ᱢᱮᱱᱟᱭᱟ, ᱚᱱᱟ ᱦᱚᱛᱮᱡ ᱛᱮ ᱱᱚᱣᱟ ᱫᱚ ᱚᱱᱠᱟᱧ ᱛᱚᱞ᱾ ᱵᱚ ᱫᱚ ᱩᱱᱨᱮ ᱡᱚᱠᱷᱚᱱ ᱮᱠᱞᱟᱭ ᱛᱟᱦᱮᱱᱟ, ᱱᱤᱭᱟᱹ ᱫᱚ ᱵᱚ, ᱡᱮ ᱱᱤᱭᱟᱹ ᱫᱚ ᱵᱤ ᱩᱪᱪᱟᱨᱚᱱᱚᱜ ᱠᱟᱱᱟ, ᱟᱫᱚ ᱡᱮᱦᱮᱛᱩ ᱚᱱᱟ ᱫᱚ ᱵᱤᱞᱚᱢ ᱢᱮᱱᱟᱜᱼᱟ, ᱴᱷᱤᱠ ᱜᱮᱭᱟ᱾ ᱮᱠᱞᱟ ᱨᱮ ᱛᱟᱦᱮᱱ ᱠᱷᱟᱡ ᱫᱚ ᱱᱚᱣᱟ ᱫᱚ ᱵᱤ ᱞᱮᱠᱟ ᱫᱚ ᱵᱟᱭ ᱩᱪᱪᱟᱨᱚᱱᱚᱜᱼᱟ, ᱴᱷᱤᱠ ᱜᱮᱭᱟ᱾ ᱡᱮᱦᱮᱛᱩ ᱱᱩᱭ ᱥᱟᱞᱟᱜ ᱛᱮ ᱢᱮᱱᱟᱭᱟ, ᱢᱤᱫ ᱥᱟᱞᱟᱜ ᱛᱮ ᱢᱮᱱᱟᱜ ᱠᱚᱣᱟ, ᱚᱱᱟ ᱦᱚᱛᱮᱡ ᱛᱮ ᱱᱩᱭ ᱫᱚ ᱵᱤᱞᱚᱢ᱾ ᱚᱱᱠᱟᱜᱮ ᱵᱩᱲ, ᱚᱱᱠᱟᱜᱮ ᱵᱩᱲᱠᱤ, ᱵᱚ, ᱵᱚ ᱡᱩᱠᱛᱚ ᱩ ᱡᱩᱠᱛᱚ ᱱᱮ ᱡᱩᱠᱛᱚ ᱠᱚ ᱡᱩᱠᱛᱚ ᱫᱤᱨᱜᱷᱚ ᱤ᱾ ᱱᱚᱣᱟ ᱫᱚ ᱦᱩᱭᱱᱟ ᱵᱩᱲᱠᱤ᱾ ᱥᱟᱱᱛᱟᱲᱤ ᱛᱮᱫᱚ ᱪᱮᱫ ᱞᱮᱠᱟ ᱵᱚ ᱚᱞᱟ? ᱵᱚ ᱡᱩᱠᱛᱚ ᱩ ᱡᱩᱠᱛᱚ ᱲᱚ ᱡᱩᱠᱛᱚ ᱠᱚ ᱡᱩᱠᱛᱚ ᱤ᱾ ᱥᱚᱢᱟᱱ ᱫᱚ ᱵᱩᱲᱠᱤ, ᱵᱩᱲᱠᱤ ᱦᱩᱭᱱᱟ᱾ ᱚᱱᱠᱟᱜᱮ ᱞᱩᱴᱤ ᱢᱮᱱᱟᱜᱼᱟ᱾ ᱟᱫᱚ ᱞᱩᱴᱤ, ᱞᱚ ᱡᱩᱠᱛᱚ ᱩ ᱡᱩᱠᱛᱚ ᱴᱚ ᱡᱩᱠᱛᱚ ᱤ᱾ ᱟᱪᱪᱷᱟ, ᱱᱚᱣᱟ ᱫᱚ ᱤ ᱠᱟᱱᱟ, ᱴᱷᱤᱠ ᱜᱮᱭᱟ᱾ ᱥᱟᱱᱛᱟᱲᱤ ᱛᱮᱫᱚ ᱪᱮᱫ ᱞᱮᱠᱟ ᱦᱩᱭᱩᱜ ᱠᱟᱱᱟ? ᱞᱚ ᱡᱩᱠᱛᱚ ᱩ ᱡᱩᱠᱛᱚ ᱴᱚ ᱡᱩᱠᱛᱚ ᱤ, ᱱᱚᱣᱟ ᱫᱚ ᱞᱩᱠᱤ ᱦᱩᱭᱱᱟ᱾ ᱞᱩᱠᱤ, ᱱᱚᱝᱠᱟ, ᱴᱷᱤᱠ ᱜᱮᱭᱟ᱾